ᱫᱟᱜ ᱥᱚᱠᱚᱲ ᱵᱚᱠᱚᱲ, ᱥᱚᱠᱚᱲ ᱵᱚᱠᱚᱲ ᱛᱤᱱᱟᱹᱜ ᱪᱮᱦᱨᱟ ᱞᱤᱸᱜᱤᱱ ᱠᱟᱱᱟ᱾ ST Bikram Vlog. ᱥᱟᱱᱟᱢ ᱠᱚ ᱛᱟᱵᱚᱱ ᱥᱟᱹᱜᱩᱱ ᱥᱮᱛᱟᱜ᱾ ᱟᱨ ᱛᱮᱦᱮᱧ ᱫᱚ ᱱᱟᱦᱟᱜ ᱛᱟᱵᱚᱱ ᱥᱮᱛᱟᱜ ᱥᱮᱛᱟᱜ ᱠᱷᱚᱱ ᱵᱷᱤᱰᱤᱭᱳ ᱵᱮᱱᱟᱣ ᱮᱦᱚᱵ ᱦᱩᱭᱩᱜ ᱠᱟᱱᱟ᱾ ᱟᱨ ᱟᱹᱰᱤ ᱫᱤᱱ ᱠᱷᱚᱱᱟᱜ ᱵᱷᱤᱰᱤᱭᱳ ᱵᱟᱝ ᱵᱮᱱᱟᱣ ᱠᱟᱱᱟ, ᱛᱚ ᱮᱰᱤᱴ ᱫᱚᱧ ᱮᱰᱤᱴᱤᱝ ᱟᱠᱟᱫᱼᱟ ᱛᱟᱵᱚᱱ, ᱟᱯᱞᱳᱰ ᱱᱟᱦᱟᱜ ᱵᱟᱹᱧ ᱟᱯᱞᱳᱰ ᱟᱠᱟᱫᱼᱟ᱾ ᱛᱚ ᱵᱟᱦᱨᱮ ᱥᱮᱫ ᱦᱚᱸ ᱵᱚ ᱪᱟᱞᱟᱜᱼᱟ, ᱚᱱᱛᱮ ᱠᱷᱚᱱᱟᱜ 5G tower ᱮ ᱧᱟᱢᱟᱭ, ᱚᱸᱰᱮ ᱠᱷᱚᱱ ᱱᱟᱦᱟᱜ ᱵᱚ ᱟᱯᱞᱳᱰᱟ᱾ ᱪᱮᱫᱟᱜ ᱥᱮ ᱟᱵᱚᱣᱟᱜ MB ᱛᱟᱵᱚᱱ ᱯᱩᱨᱟᱹᱯᱩᱨᱤ ᱠᱚᱢ ᱩᱛᱟᱹᱨ ᱜᱮᱭᱟ᱾ ᱟᱨ ᱱᱚᱜᱼᱚ ᱱᱚᱝᱠᱟ ᱛᱟᱵᱚᱱ ᱫᱟᱜ ᱠᱚ ᱯᱩᱨᱟᱹ ᱫᱟᱜᱮᱜᱼᱟᱭ ᱥᱮᱛᱟᱜ ᱠᱷᱚᱱᱟᱜ ᱜᱮ, ᱟᱨ ᱱᱤᱛᱚᱜ ᱛᱷᱤᱨ ᱧᱚᱜ ᱟᱠᱟᱫᱼᱟᱭ᱾ ᱡᱮ 6 ᱵᱟᱡᱮ ᱫᱷᱟᱹᱨᱤᱡ ᱫᱚ ᱯᱩᱨᱟᱹ ᱫᱟᱜ ᱜᱮ ᱛᱟᱦᱮᱸ ᱠᱟᱱᱟ, ᱫᱟᱜ ᱜᱮ᱾ ᱟᱨ ᱱᱤᱛᱚᱜ ᱛᱷᱤᱨ ᱧᱚᱜ ᱟᱠᱟᱫ ᱛᱟᱵᱚᱱ᱾ ᱱᱚᱜᱼᱚ ᱱᱚᱝᱠᱟ ᱛᱟᱵᱚᱱ ᱨᱟᱪᱟ ᱠᱚ ᱛᱟᱵᱚᱱ ᱯᱩᱨᱟᱹ ᱞᱚᱥᱚᱫ ᱪᱟᱵᱟ ᱟᱠᱟᱱᱟ ᱱᱚᱜᱼᱚ ᱱᱚᱛᱮ ᱨᱮ᱾ ᱡᱮ ᱚᱱᱠᱟ ᱫᱚ ᱦᱩᱲᱩ ᱨᱚᱦᱚᱭ ᱦᱚᱸ ᱜᱟᱱᱚᱜ ᱜᱮᱭᱟ᱾ ᱟᱨ ᱱᱚᱛᱮ ᱨᱮ ᱵᱟᱹᱦᱩ ᱛᱟᱵᱚᱱ ᱦᱟᱸᱜ ᱮ ᱥᱟᱥᱟᱝ ᱠᱚ ᱨᱤᱫ ᱞᱟᱹᱜᱤᱫ ᱦᱟᱸᱜ ᱩᱛᱩ ᱱᱟᱦᱟᱜ ᱞᱤᱧ ᱪᱚᱸᱫᱟᱭ ᱞᱟᱹᱜᱤᱫ ᱱᱚᱛᱮ ᱨᱮ᱾ ᱪᱮᱫ ᱪᱮᱫ ᱛᱟᱞᱟᱝ ᱢᱮᱱᱮᱜᱼᱟ? ᱟᱹᱲᱤᱥ ᱟᱠᱟᱱᱟᱢ? ᱞᱟᱸᱫᱟ ᱜᱮ ᱵᱟᱝ ᱫᱚ᱾ ᱩᱥᱟᱹᱫ ᱟᱠᱟᱱᱟ ᱯᱟᱞᱮ, ᱨᱚᱛᱷᱚ ᱧᱮᱞ ᱵᱟᱹᱧ ᱤᱫᱤ ᱧᱚᱜ ᱟᱠᱟᱫᱮ ᱫᱚ᱾ ᱦᱮᱸ ᱪᱮ ᱜᱚ? ᱟᱨ ᱱᱚᱛᱮ ᱨᱮ ᱟᱢᱵᱽᱲᱟ ᱨᱤᱫ ᱨᱤᱫ ᱛᱮ ᱱᱚᱜᱼᱚ ᱱᱚᱝᱠᱟ ᱛᱟᱵᱚᱱ ᱯᱷᱩᱯᱲᱟᱹ ᱟᱠᱟᱱᱟ᱾ ᱱᱚᱜᱼᱚ ᱱᱚᱝᱠᱟ ᱛᱟᱵᱚᱱ ᱯᱷᱩᱯᱲᱟᱹ ᱟᱠᱟᱱᱟ᱾ ᱟᱢᱵᱽᱲᱟ ᱨᱤᱫ ᱨᱤᱫ ᱛᱮ ᱚᱫᱟ ᱜᱮᱛᱮ ᱱᱚᱝᱠᱟ ᱯᱷᱩᱯᱲᱟᱹ ᱟᱠᱟᱱᱟ ᱛᱟᱵᱚᱱ᱾ ᱟᱨ ᱱᱤᱛᱚᱜ ᱫᱚ ᱱᱟᱦᱟᱜ ᱩᱛᱩ ᱠᱚ ᱪᱚᱸᱫᱟ ᱵᱟᱲᱟ ᱠᱟᱛᱮᱫ ᱵᱟᱹᱫᱽ ᱥᱮᱫ ᱵᱚᱱ ᱪᱟᱞᱟᱜᱼᱟ᱾ ᱟᱨ ᱱᱚᱛᱮ ᱛᱟᱵᱚᱱ ᱜᱟᱹᱰᱤ ᱠᱚ ᱯᱩᱨᱟᱹ ᱞᱚᱥᱚᱫ ᱪᱟᱵᱟ ᱟᱠᱟᱱᱟ᱾ ᱫᱮᱠᱷᱟᱣ ᱧᱚᱜ ᱵᱚᱱ, ᱱᱚᱜᱼᱚ ᱱᱚᱝᱠᱟ ᱛᱟᱵᱚᱱ ᱚᱵᱚᱥᱛᱟ ᱪᱮᱫ ᱦᱩᱭ ᱟᱠᱟᱱᱟ ᱜᱟᱹᱰᱤ ᱨᱮᱭᱟᱜ᱾ ᱱᱚᱜᱼᱚ ᱱᱚᱝᱠᱟ ᱯᱩᱨᱟᱹ ᱠᱩᱞᱦᱤ ᱥᱮᱫ ᱚᱰᱚᱠᱚᱜᱼᱟ ᱪᱮ ᱯᱩᱨᱟᱹ ᱞᱚᱥᱚᱫ ᱜᱮ ᱞᱚᱥᱚᱫ᱾ ᱛᱤᱱᱟᱹᱜ ᱮᱢ ᱟᱹᱨᱩᱵᱟ ᱩᱱᱟᱹᱜ ᱞᱚᱥᱚᱫᱚᱜᱼᱟ᱾ ᱟᱫᱚ ᱵᱟᱹᱧ ᱟᱹᱨᱩᱵ ᱟᱠᱟᱫᱼᱟ, ᱦᱚᱞᱟ ᱢᱟᱦᱫᱮᱨ ᱫᱚᱧ ᱟᱹᱨᱩᱵ ᱞᱮᱫᱼᱟ᱾ ᱟᱨ ᱵᱟᱝ ᱮᱥᱮ ᱜᱮ ᱛᱟᱦᱮᱸ ᱦᱟᱛᱟᱲᱚᱜ᱾ ᱫᱟᱜ ᱠᱚ ᱪᱟᱸᱫᱳ ᱵᱚᱸᱜᱟ ᱵᱟᱭ ᱪᱟᱵᱟ ᱞᱮᱠᱷᱟᱱ ᱜᱟᱹᱰᱤ ᱦᱚᱸ ᱵᱟᱹᱧ ᱟᱹᱨᱩᱵ ᱦᱟᱛᱟᱲᱟ᱾ ᱟᱨ ᱛᱚᱵᱮ ᱛᱮᱦᱮᱧᱟᱜ ᱵᱞᱚᱜ ᱫᱚ ᱱᱟᱦᱟᱜ ᱵᱚᱱ ᱧᱮᱞᱟ ᱪᱮᱫ ᱠᱚᱵᱚ ᱪᱤᱠᱟᱹᱭᱟ, ᱚᱱᱟ ᱠᱚ ᱱᱟᱦᱟᱜ, ᱚᱱᱟ ᱪᱮᱛᱟᱱ ᱨᱮ ᱱᱟᱦᱟᱜ ᱚᱱᱟ ᱵᱞᱚᱜ ᱵᱷᱤᱰᱤᱭᱳ ᱫᱚ ᱵᱮᱱᱟᱜ ᱠᱟᱱᱟ᱾ ᱟᱨ ᱥᱩᱨ ᱥᱟᱺᱜᱤᱧ ᱠᱷᱚᱱ ᱧᱮᱞ ᱠᱟᱱ ᱵᱚᱭᱦᱟ ᱟᱨ ᱢᱤᱥᱤ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ ᱜᱮ᱾ ᱟᱨᱦᱚᱸ ᱢᱤᱫᱴᱟᱝ ᱱᱟᱣᱟ ᱵᱞᱚᱜ ᱵᱷᱤᱰᱤᱭᱳ ᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱜᱮ ᱵᱟᱲᱟᱭ ᱜᱮᱭᱟ ᱯᱮ, ᱵᱤᱠᱨᱚᱢ ᱢᱟᱨᱰᱤ᱾ ᱛᱚ ᱫᱟᱠᱟᱧ ᱞᱩ ᱟᱹᱜᱩ ᱡᱚᱝ ᱠᱟᱱᱟ ᱛᱟᱵᱚᱱ᱾ ᱛᱚ ᱫᱟᱠᱟ ᱟᱨ ᱟᱞᱮᱭᱟᱜ ᱵᱟᱹᱴᱤ ᱫᱚ ᱛᱟᱵᱚᱱ ᱱᱩᱱᱟᱹᱜ ᱥᱮᱬᱟ ᱥᱮᱬᱟ ᱵᱟᱹᱴᱤ ᱠᱟᱱᱟ, ᱛᱚ ᱥᱯᱮᱥᱟᱞ ᱚᱱᱟ ᱫᱚ ᱤᱧ ᱞᱟᱹᱜᱤᱫ ᱵᱟᱹᱴᱤ ᱠᱟᱱᱟ ᱛᱟᱵᱚᱱ᱾ ᱟᱨ ᱛᱤᱱᱟᱹᱜ ᱵᱟᱨ ᱯᱮ ᱫᱷᱟᱣ ᱡᱩᱴᱤᱡ ᱦᱚᱪᱚ ᱠᱚᱣᱟ, ᱡᱩᱴᱤᱡ ᱞᱮᱠᱷᱟᱱ ᱠᱚ ᱟᱹᱲᱤᱥ ᱮᱢᱟᱱ, ᱚᱱᱟ ᱠᱷᱟᱹᱛᱤᱨ ᱤᱧ ᱫᱚ ᱱᱚᱝᱠᱟᱱᱟᱜ ᱨᱮᱜᱮ ᱫᱟᱠᱟ ᱫᱚ ᱛᱟᱵᱚᱱ ᱡᱚᱢᱟ᱾ ᱟᱨ ᱱᱚᱜᱼᱚᱭ ᱛᱚᱨᱟ ᱛᱟᱵᱚᱱ ᱩᱛᱩ, ᱮᱱᱟᱝᱟᱜ ᱩᱞ ᱩᱛᱩ ᱵᱟᱹᱧ ᱫᱮᱠᱷᱟᱣ ᱟᱠᱟᱫ ᱛᱟᱵᱚᱱ, ᱱᱚᱝᱠᱟ ᱧᱮᱞᱚᱜ ᱠᱟᱱ ᱛᱟᱵᱚᱱ, ᱠᱚᱢ ᱫᱷᱟᱨᱟᱧ ᱞᱩ ᱠᱟᱜᱼᱟ᱾ ᱫᱟᱠᱟ ᱠᱷᱟᱱ ᱛᱟᱵᱚᱱ ᱰᱷᱮᱨ ᱜᱮᱭᱟ, ᱩᱛᱩ ᱠᱷᱟᱱ ᱛᱟᱵᱚᱱ ᱠᱚᱢ ᱜᱮᱭᱟ᱾ ᱛᱚ ᱱᱤᱭᱟᱹ ᱩᱛᱩ ᱛᱮᱜᱮᱧ ᱡᱚᱢ ᱦᱩᱭᱟ ᱤᱧ ᱫᱚ, ᱟᱨ ᱡᱟᱹᱥᱛᱤ ᱰᱷᱮᱨ ᱩᱛᱩ ᱦᱟᱸᱜ ᱛᱟᱵᱚᱱ ᱵᱟᱹᱧ ᱡᱚᱢᱟ᱾ ᱛᱚ ᱫᱮᱞᱟ ᱦᱟᱸᱜ ᱡᱚᱢ ᱞᱮᱜᱮ ᱵᱚᱱ, ᱤᱥᱠᱮ ᱵᱟᱫ ᱯᱷᱤᱨ ᱛᱚ ᱦᱟᱸᱜ ᱵᱚᱱ ᱧᱟᱯᱟᱢ ᱟᱨᱦᱚᱸ᱾ ᱟᱨ ᱱᱤᱛᱚᱜ ᱛᱟᱵᱚᱱ ᱦᱟᱸᱜ ᱤᱧ ᱫᱚ ᱵᱟᱹᱫᱽ ᱥᱮᱫ ᱞᱤᱧ ᱦᱮᱡ ᱟᱠᱟᱱᱟ, ᱵᱟᱹᱫᱽ ᱧᱮᱧᱮᱞ᱾ ᱪᱮ ᱟᱲᱮ ᱠᱚ ᱱᱟᱦᱟᱜ ᱚᱠᱟ ᱠᱚᱨᱮ ᱫᱟᱜ ᱠᱚ ᱯᱷᱩᱲ ᱟᱠᱟᱱᱟ, ᱟᱲᱮ ᱠᱚ ᱱᱟᱦᱟᱜ ᱛᱟᱹᱞᱤᱧ ᱤᱭᱟᱹ ᱟᱠᱟᱱᱟ, ᱯᱷᱩᱲ ᱟᱠᱟᱱᱟ, ᱫᱟᱜ ᱱᱟᱦᱟᱜ ᱞᱤᱸᱡᱤᱱ ᱠᱟᱱᱟ, ᱚᱱᱟ ᱧᱮᱞ ᱞᱤᱧ ᱦᱮᱡ ᱟᱠᱟᱱᱟ᱾ ᱟᱨ ᱱᱚᱛᱮ ᱨᱤᱧ ᱥᱟᱵ ᱠᱟᱜᱼᱟ ᱵᱟᱨᱭᱟ ᱜᱟᱱ ᱜᱚᱝᱜᱷᱟ ᱞᱤᱧ ᱦᱟᱞᱟᱝ ᱟᱠᱟᱫ ᱠᱤᱱᱟ, ᱟᱨ ᱚᱱᱟ ᱯᱚᱞᱤᱛᱷᱤᱱ ᱟᱨ ᱚᱸᱰᱮ ᱪᱟᱛᱚᱢ ᱞᱤᱧ ᱥᱟᱵ ᱛᱚᱨᱟ ᱟᱠᱟᱫᱼᱟ, ᱫᱟᱜ ᱠᱚ ᱵᱟᱧᱪᱟᱣ ᱥᱮ ᱦᱮᱡ ᱮᱢᱟᱱᱚᱜ ᱠᱷᱟᱱ ᱪᱟᱛᱚᱢ ᱛᱮᱞᱤᱧ ᱩᱢᱩᱞ ᱚᱱᱟ ᱠᱷᱟᱹᱛᱤᱨ ᱞᱤᱧ ᱟᱹᱜᱩ ᱟᱠᱟᱫᱼᱟ᱾ ᱱᱤᱛᱚᱜ ᱫᱟᱜ ᱦᱚᱸ ᱫᱟᱜ ᱞᱮᱠᱟ ᱜᱮ ᱵᱩᱡᱷᱟᱹᱜ ᱠᱟᱱᱟ ᱵᱩᱡᱷᱟᱹᱣ ᱫᱚ᱾ ᱟᱨ ᱢᱮᱱ ᱪᱤᱡᱽ ᱤᱧ ᱫᱮᱠᱷᱟᱣ ᱟᱵᱚᱱᱟ, ᱟᱞᱮ ᱥᱮᱱ ᱛᱤᱱᱟᱹᱜ ᱥᱚᱠᱛᱚ ᱫᱟᱜ ᱟᱠᱟᱫ ᱟᱨ ᱵᱟᱹᱫᱽ ᱠᱚᱨᱮ ᱛᱤᱱᱟᱹᱜ ᱜᱟᱱ ᱫᱟᱜ ᱢᱮᱱᱟᱜᱼᱟ, ᱚᱱᱟ ᱠᱟᱹᱡ ᱤᱧ ᱫᱮᱠᱷᱟᱣ ᱧᱚᱜ ᱟᱵᱚᱱᱟ᱾ ᱛᱚ ᱟᱹᱰᱤ ᱱᱟᱥᱮᱱᱟᱜ ᱠᱚᱢ ᱧᱚᱜ ᱜᱮᱭᱟ, ᱛᱟᱭᱚᱢ ᱫᱷᱟᱨᱟᱧ ᱦᱮᱡ ᱮᱱᱟ᱾ ᱦᱚᱞᱟ ᱢᱟᱦᱫᱮᱨ ᱠᱷᱟᱱ ᱫᱚ ᱦᱩᱱᱟᱹᱝ ᱟᱨᱦᱚᱸ ᱯᱟᱞᱮᱱ ᱛᱤᱱᱟᱹᱜ ᱪᱚ ᱫᱟᱜ ᱦᱤᱡᱩᱜ ᱠᱟᱱ, ᱞᱤᱸᱡᱤᱱ ᱠᱟᱱ ᱜᱮᱭᱟ᱾ ᱟᱨ ᱛᱚ ᱠᱟᱹᱡ ᱫᱮᱞᱟᱧ ᱫᱮᱠᱷᱟᱣ ᱧᱚᱜ ᱟᱵᱚᱱᱟ᱾ ᱱᱚᱜᱼᱚᱭ ᱛᱚᱨᱟ ᱛᱟᱵᱚᱱ, ᱱᱚᱜᱼᱚ ᱱᱚᱝᱠᱟᱛᱮ, ᱱᱚᱜᱼᱚ ᱱᱚᱝᱠᱟᱛᱮ, ᱱᱚᱜᱼᱚ ᱱᱚᱝᱠᱟᱛᱮ ᱯᱩᱨᱟᱹ ᱱᱚᱝᱠᱟᱛᱮ ᱯᱩᱨᱟᱹ ᱫᱟᱜ ᱞᱤᱸᱡᱤᱱ ᱠᱟᱱᱟ᱾ ᱱᱚᱣᱟ ᱵᱚᱱ ᱧᱮᱞ ᱮᱫᱟ, ᱚᱱᱟ ᱫᱚ ᱥᱤᱫᱷᱟᱹ ᱜᱟᱰᱟ ᱟᱹᱛᱩ ᱨᱮ ᱪᱟᱞᱟᱜ ᱠᱟᱱᱟ᱾ ᱞᱟᱛᱟᱨ ᱥᱮᱫ ᱨᱮ ᱛᱟᱵᱚᱱ ᱜᱟᱰᱟ ᱢᱮᱱᱟᱜᱼᱟ, ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱨᱮ ᱮᱠᱞᱟᱜ ᱠᱟᱱᱟ ᱯᱟᱞᱮ, ᱱᱚᱛᱮ ᱨᱤᱧ ᱵᱟᱹᱜᱤ ᱦᱚᱴᱚ ᱠᱟᱫᱮ ᱠᱷᱟᱱ ᱤᱧ᱾ ᱱᱚᱜᱼᱚᱭ ᱧᱮᱞ ᱢᱮ, ᱱᱚᱰᱮ ᱫᱟᱜ ᱜᱚᱫᱚ ᱜᱚᱫᱚᱜ ᱠᱟᱱᱟ, ᱟᱨ ᱮ ᱢᱮᱱᱟ ᱫᱟᱜ ᱦᱤᱡᱩᱜ ᱠᱟᱱᱟ᱾ ᱦᱮᱸ? ᱪᱮᱫ ᱞᱮᱠᱟ ᱥᱟᱰᱮ ᱠᱟᱱᱟ ᱤᱱᱟᱹ? ᱛᱤᱱᱟᱹᱜ ᱥᱚᱠᱛᱚ? ᱦᱟᱹᱠᱩ ᱟᱨᱮᱡ ᱠᱚᱢᱮ, ᱟᱨᱮᱡ ᱠᱚᱢᱮ, ᱦᱤᱡᱩᱜ ᱢᱮ᱾ ᱱᱟᱥᱮ ᱱᱟᱥᱮ ᱫᱟᱜ ᱫᱚ ᱠᱚᱢ ᱧᱚᱜ ᱟᱠᱟᱱᱟ, ᱟᱨᱦᱚᱸ ᱯᱟᱞᱮᱱ ᱦᱤᱡᱩᱜ ᱠᱟᱱ ᱜᱮᱭᱟ ᱛᱟᱵᱚᱱ᱾ ᱛᱚ ᱜᱚᱸᱜᱷᱟ ᱠᱚᱞᱤᱧ ᱧᱮᱞ ᱧᱚᱜ ᱠᱚᱣᱟ, ᱧᱟᱢᱚᱜ ᱠᱷᱟᱱ ᱠᱚ ᱦᱟᱞᱟᱝ ᱛᱟᱨᱟ ᱠᱚᱣᱟᱞᱤᱧ᱾ ᱟᱨ ᱦᱟᱹᱠᱩ ᱢᱟ ᱱᱩᱱᱟᱹᱜ ᱫᱟᱜ ᱨᱮᱢᱟ ᱵᱟᱵᱚ ᱜᱚᱡ ᱫᱟᱲᱮᱭᱟᱠᱚᱣᱟ᱾ ᱚᱱᱟ ᱵᱟᱹᱫᱽ ᱫᱚ ᱯᱩᱨᱟᱹ ᱟᱦᱟᱨ ᱞᱮᱠᱟ ᱧᱮᱞᱚᱜ ᱠᱟᱱᱟ, ᱡᱮᱢᱚᱱ ᱩᱢᱩᱜ ᱠᱚ ᱜᱟᱱᱚᱜᱼᱟ᱾ ᱱᱚᱰᱮ ᱢᱟ ᱱᱤᱝᱠᱟᱹ, ᱟᱨᱦᱚᱸ ᱢᱟᱲᱟᱝ ᱥᱮᱫ ᱤᱧ ᱫᱮᱠᱷᱟᱣ ᱟᱵᱚᱱᱟ ᱟᱨ ᱢᱤᱫ ᱫᱷᱟᱣ᱾ ᱵᱮᱥ ᱵᱮᱥ ᱛᱮ ᱦᱤᱡᱩᱜ ᱢᱮ᱾ ᱛᱚ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱛᱚᱨᱟ ᱯᱩᱨᱟᱹ ᱜᱷᱟᱥ ᱠᱚ ᱯᱩᱨᱟᱹ ᱜᱤᱛᱤᱡ ᱪᱟᱵᱟ ᱟᱠᱟᱱᱟ ᱛᱟᱵᱚ᱾ ᱛᱤᱦᱤᱧ ᱫᱚ ᱛᱤᱱᱟᱹᱜ ᱥᱚᱠᱛᱚ ᱫᱟᱜ ᱠᱷᱟᱱ ᱦᱤᱡᱩᱜ ᱠᱟᱱ ᱜᱮᱭᱟ᱾ ᱟᱨᱦᱚᱸ ᱢᱟᱲᱟᱝ ᱥᱮᱫ ᱤᱧ ᱫᱮᱠᱷᱟᱣ ᱧᱚᱜ ᱟᱵᱚᱱᱟ᱾ ᱛᱚ, ᱱᱚᱜᱼᱚᱭ ᱛᱚᱨᱟ ᱫᱷᱤᱨᱤᱧ ᱫᱚᱦᱚ ᱧᱚᱜ ᱠᱟᱜ ᱠᱚ᱾ ᱟᱞᱚᱢ ᱵᱷᱤᱸᱫᱟᱹᱲᱟ᱾ ᱱᱚᱜᱼᱚᱭ ᱛᱟᱵᱚᱱ ᱯᱩᱨᱟᱹ ᱟᱹᱠᱤᱱᱟᱜ ᱠᱷᱟᱥ ᱧᱮᱞᱚᱜ ᱠᱟᱱᱟ᱾ ᱟᱨᱦᱚᱸ ᱦᱟᱱᱛᱮ ᱠᱷᱚᱱ ᱛᱟᱵᱚᱱ ᱯᱩᱨᱟᱹ ᱫᱟᱜ ᱦᱤᱡᱩᱜ ᱠᱟᱱᱟ, ᱦᱟᱱᱛᱮ ᱠᱷᱚᱱᱟᱜ, ᱦᱟᱱᱛᱮ ᱠᱷᱚᱱᱟᱜ᱾ ᱛᱚ ᱧᱮᱞ ᱫᱟᱲᱮᱭᱟᱜ ᱠᱟᱱ ᱜᱮᱭᱟ ᱦᱟᱱᱮ ᱯᱩᱨᱟᱹ ᱯᱷᱤᱥ᱾ ᱛᱚ ᱫᱮᱞᱟ ᱱᱚᱰᱮᱱᱟᱜ ᱠᱟᱹᱡ ᱥᱤᱱᱮᱢᱮᱴᱤᱠ ᱥᱚᱴ ᱠᱟᱹᱡ ᱤᱧ ᱫᱮᱠᱷᱟᱣ ᱟᱵᱚᱱᱟ, ᱚᱠᱟ ᱞᱮᱠᱟ ᱧᱮᱞᱚᱜ ᱠᱟᱱᱟ᱾ ᱛᱚ ᱭᱟᱨ, ᱛᱚ ᱛᱤᱱᱟᱹᱜ ᱵᱷᱚᱭᱚᱝᱠᱚᱨ ᱛᱟᱵᱚᱱ ᱧᱮᱞᱚᱜ ᱠᱟᱱᱟ᱾ ᱛᱚ ᱚᱱᱟ ᱠᱤᱪᱷᱩ ᱜᱟᱱ ᱥᱤᱱᱮᱢᱮᱴᱤᱠ ᱥᱚᱴ ᱱᱟᱦᱟᱜ ᱛᱟᱵᱚᱱ ᱦᱟᱛᱟᱣ ᱠᱮᱜᱼᱟ ᱟᱨ ᱫᱮᱠᱷᱟᱣ ᱟᱵᱚᱱ ᱪᱮᱫ ᱞᱮᱠᱟ ᱧᱮᱞᱚᱜ ᱠᱟᱱᱟ᱾ ᱦᱟᱱᱛᱮ ᱯᱩᱨᱟᱹ ᱫᱟᱜ ᱥᱚᱠᱚᱲ ᱵᱚᱠᱚᱲ, ᱥᱚᱠᱚᱲ ᱵᱚᱠᱚᱲ ᱛᱤᱱᱟᱹᱜ ᱪᱮᱦᱨᱟ ᱞᱤᱸᱜᱤᱱ ᱠᱟᱱᱟ᱾ ᱱᱚᱸᱰᱮ ᱫᱚ ᱩᱢᱩᱜ ᱟᱨ ᱯᱟᱭᱨᱟ ᱫᱚ ᱛᱟᱵᱚᱱ ᱟᱹᱰᱤ ᱪᱮᱦᱨᱟ ᱵᱩᱡᱷᱟᱹᱜᱼᱟ᱾ ᱯᱟᱭᱨᱟ ᱡᱚᱝ ᱫᱚ ᱱᱚᱜᱼᱚᱭ ᱛᱚᱨᱟ ᱧᱮᱞᱮᱫᱼᱟ ᱵᱚᱱ ᱛᱤᱱᱟᱹᱜ ᱥᱚᱠᱛᱚ ᱫᱟᱜ ᱞᱤᱸᱜᱤᱱ ᱠᱟᱱᱟ᱾ ᱟᱨ ᱱᱚᱛᱮ ᱵᱟᱹᱫᱽ ᱨᱮᱭᱟᱜ ᱢᱟ ᱱᱚᱛᱮ ᱯᱩᱨᱟᱹ ᱟᱦᱟᱨ ᱜᱮ ᱛᱟᱵᱚᱱ ᱵᱮᱱᱟᱣ ᱠᱟᱱᱟ᱾ ᱦᱟᱱᱮ, ᱦᱟᱱᱮ, ᱟᱨ ᱱᱤᱛᱚᱜ ᱦᱩᱲᱩ ᱠᱚ ᱮᱨ ᱠᱚᱜᱼᱟ ᱪᱮ ᱦᱩᱱᱟᱹᱝ ᱡᱚᱛᱚ ᱦᱩᱲᱩ ᱟᱹᱛᱩ ᱪᱟᱵᱟ ᱠᱮᱫ ᱞᱟᱛᱟᱨ ᱦᱩᱱᱟᱹᱝ ᱜᱟᱰᱟ᱾ ᱱᱚᱜᱼᱚ ᱱᱚᱝᱠᱟ ᱛᱟᱵᱚᱱ ᱛᱚᱲᱟ ᱠᱚ ᱛᱟᱞᱮ ᱚᱢᱚᱱ ᱟᱠᱟᱱᱟ᱾ ᱱᱚᱜᱼᱚᱭ ᱛᱚᱨᱟ ᱦᱟᱸᱜ ᱵᱟᱹᱫᱽ ᱫᱚ ᱱᱟᱦᱟᱜ, ᱟᱨ ᱚᱱᱟ ᱫᱚ ᱵᱚᱨᱟ ᱠᱚ ᱡᱷᱟᱱᱰᱟ ᱟᱠᱟᱜᱼᱟ᱾ ᱪᱮᱬᱮ ᱠᱚ ᱟᱞᱚ ᱠᱚ ᱦᱤᱡᱩᱜ ᱢᱟ, ᱵᱚᱛᱚᱨᱚᱜ ᱢᱟᱠᱚ, ᱚᱱᱟ ᱠᱷᱟᱹᱛᱤᱨ ᱞᱮ ᱤᱭᱟᱹ ᱟᱠᱟᱜᱼᱟ, ᱡᱷᱟᱱᱰᱟ ᱟᱠᱟᱜᱼᱟ᱾ ᱟᱨ ᱛᱟᱵᱚᱱ ᱱᱚᱜᱼᱚᱭ ᱛᱚᱨᱟ ᱢᱤᱫᱴᱟᱝ ᱵᱟᱹᱫᱽ, ᱱᱚᱣᱟ ᱱᱟ ᱪᱟᱵᱟᱜ ᱵᱟᱹᱫᱽ ᱜᱮ᱾ ᱟᱨ ᱱᱚᱜᱼᱚᱭ ᱛᱚᱨᱟ ᱢᱤᱫᱴᱟᱝ ᱵᱟᱹᱫᱽ, ᱟᱨ ᱱᱚᱣᱟ ᱵᱟᱹᱫᱽ ᱨᱮᱜᱮ ᱛᱚᱲᱟ ᱠᱚ ᱨᱮ ᱢᱤᱫᱴᱟᱝ, ᱟᱨ ᱱᱚᱣᱟ ᱵᱟᱹᱫᱽ ᱨᱮ ᱢᱤᱫᱴᱟᱝ, ᱟᱨ ᱱᱚᱜᱼᱚᱭ ᱛᱚᱨᱟ ᱢᱤᱫᱴᱟᱝ ᱵᱟᱹᱫᱽ, ᱟᱨ ᱚᱱᱛᱮ ᱨᱮ ᱢᱤᱫᱴᱟᱝ ᱪᱮ ᱵᱟᱨᱭᱟ ᱢᱮᱱᱟᱜᱼᱟ, ᱵᱟᱨᱭᱟ ᱥᱮ? ᱚᱱᱛᱮ ᱨᱮ ᱵᱟᱨᱭᱟ ᱢᱮᱱᱟᱜᱼᱟ᱾ ᱟᱨ ᱤᱧ ᱛᱟᱵᱚᱱ ᱵᱟᱹᱫᱽ ᱦᱚᱸ ᱵᱟᱹᱧ ᱴᱷᱤᱠᱟᱹ ᱟᱠᱟᱫᱼᱟ᱾ ᱟᱨ ᱡᱟᱹᱥᱛᱤ, ᱟᱨ ᱱᱚᱛᱮ ᱫᱚ ᱛᱟᱵᱚᱱ ᱯᱟᱸᱪᱴᱤ ᱵᱟᱹᱫᱽ ᱛᱤᱱᱟᱹᱜ ᱢᱮᱱᱟᱜᱼᱟ? ᱯᱟᱸᱪᱴᱤ ᱜᱮ? ᱦᱳᱭ, ᱱᱚᱛᱮ ᱛᱟᱵᱚᱱ ᱯᱟᱸᱪᱴᱤ ᱵᱟᱹᱫᱽ ᱢᱮᱱᱟᱜᱼᱟ᱾ ᱦᱤᱥᱟᱹᱵ ᱫᱚᱧ ᱦᱤᱥᱟᱹᱵ ᱟᱠᱟᱫ ᱜᱮᱭᱟ ᱛᱤᱱᱟᱹᱜ ᱵᱟᱹᱫᱽ ᱢᱮᱱᱟᱜᱼᱟ ᱢᱮᱱᱛᱮ ᱫᱚ᱾ ᱟᱫᱚ ᱴᱷᱤᱠᱟᱹ ᱵᱟᱹᱧ ᱴᱷᱤᱠᱟᱹ ᱟᱠᱟᱫ ᱛᱟᱞᱮ ᱚᱠᱟ ᱚᱠᱟ ᱵᱟᱹᱫᱽ ᱠᱟᱱᱟ᱾ ᱟᱞᱮ ᱦᱚᱸ ᱤᱧ ᱡᱟᱹᱥᱛᱤ ᱵᱟᱹᱫᱽ ᱦᱤᱡᱩᱜ ᱦᱚᱲᱤᱧ ᱵᱟᱝ ᱠᱟᱱᱟ ᱤᱧ ᱫᱚ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜᱼᱟ, ᱯᱩᱨᱟᱹ ᱜᱷᱟᱥ ᱠᱟᱥᱤ, ᱩᱱᱟᱹᱜ ᱜᱷᱟᱥ ᱟᱠᱟᱱᱟ, ᱩᱱᱟᱹᱜ ᱜᱷᱟᱥ ᱫᱚ ᱚᱠᱚᱭ ᱦᱤᱡᱩᱜᱼᱟ? ᱡᱟᱝ ᱠᱚ ᱧᱟᱢᱚᱜᱼᱟ ᱪᱮ, ᱚᱱᱟ ᱠᱷᱟᱹᱛᱤᱨ ᱤᱧ ᱵᱟᱹᱧ ᱦᱤᱡᱩᱜᱼᱟ, ᱤᱧ ᱟᱹᱲᱤᱥ ᱠᱚ ᱵᱚᱛᱚᱨᱤᱧ ᱠᱟᱹᱱᱟᱹᱧ᱾ ᱛᱤᱱᱟᱹᱜ? ᱚ, ᱥᱚᱨᱤ, ᱯᱟᱸᱪᱴᱤ ᱫᱚ ᱵᱟᱝ, ᱥᱟᱛᱴᱤ ᱵᱟᱹᱫᱽ ᱱᱚᱰᱮ ᱫᱚ ᱢᱮᱱᱟᱜ ᱛᱟᱞᱮ ᱜᱟᱹᱢᱵᱷᱟᱹᱨᱤ ᱜᱟᱰᱟ ᱥᱩᱨ ᱨᱮ᱾ ᱱᱚᱛᱮ ᱨᱮ ᱛᱟᱵᱚᱱ ᱜᱟᱰᱟ ᱥᱮᱫ ᱤᱧ ᱪᱟᱞᱟᱜᱼᱟ, ᱤᱧ ᱫᱮᱠᱷᱟᱣ ᱟᱵᱚᱱᱟ ᱛᱤᱱᱟᱹᱜ ᱥᱚᱠᱛᱚ ᱫᱟᱜ ᱦᱤᱡᱩᱜ ᱠᱟᱱᱟ᱾ ᱟᱨ ᱮᱱᱟᱝ ᱫᱚ ᱵᱟᱝ, ᱦᱚᱞᱟ ᱞᱤᱧ ᱦᱮᱡ ᱮᱱᱟ ᱛᱟᱵᱚᱱ, ᱯᱩᱨᱟᱹ ᱫᱟᱜ, ᱢᱟᱱᱮ ᱰᱮᱢ ᱫᱟᱜ ᱠᱚ ᱯᱩᱨᱟᱹ ᱟᱲᱟᱜ ᱟᱠᱟᱫ ᱛᱟᱵᱚᱱ᱾ ᱵᱟᱹᱫᱽ ᱧᱮᱞ ᱠᱟᱛᱮ ᱞᱤᱧ ᱦᱮᱡ ᱞᱮᱱᱟ᱾ ᱵᱟᱹᱦᱩ ᱛᱟᱵᱚᱱ ᱮᱠᱞᱟᱜ ᱠᱟᱱ ᱠᱷᱟᱹᱛᱤᱨ ᱛᱤᱧ ᱜᱚᱲᱚ ᱧᱚᱜ ᱟᱠᱟᱫᱮᱭᱟ, ᱟᱨ ᱵᱟᱠᱷᱟᱱ ᱤᱧ ᱦᱚᱸ ᱵᱟᱹᱫᱽ ᱦᱚᱸ ᱵᱟᱹᱧ ᱦᱤᱡᱩᱜᱼᱟ ᱦᱩᱱᱟᱹᱝ᱾ ᱟᱭᱳ ᱛᱟᱠᱚ ᱠᱚ ᱛᱟᱦᱮᱱ ᱠᱷᱟᱱ, ᱟᱭᱳ ᱛᱟᱠᱚ ᱱᱟᱦᱟᱜ ᱦᱩᱲᱩ ᱤᱨᱚᱜ ᱠᱚ ᱪᱟᱞᱟᱣ ᱟᱠᱟᱱᱟ᱾ ᱟᱞᱮᱭᱟᱜ ᱫᱚᱠᱚ ᱤᱨ ᱦᱩᱭ ᱟᱠᱟᱫ ᱱᱟᱦᱟᱜ, ᱟᱨ ᱵᱟᱹᱦᱩ ᱛᱟᱠᱚᱣᱟᱜ ᱦᱚᱸ ᱵᱟᱠᱚ ᱤᱨ ᱦᱩᱭ ᱟᱠᱟᱫ᱾ ᱩᱱᱠᱩᱣᱟᱜ ᱤᱨ ᱦᱩᱭ ᱠᱟᱛᱮ ᱱᱟᱦᱟᱜ ᱦᱩᱲᱩ ᱠᱚ ᱱᱟᱦᱟᱜ ᱠᱤᱱ ᱟᱹᱜᱩ ᱛᱚᱨᱟᱭᱟ, ᱟᱨ ᱠᱤᱱ ᱦᱤᱡᱩᱜᱼᱟ ᱦᱟᱸᱜ᱾ ᱱᱚᱜᱼᱚᱭ ᱛᱟᱵᱚᱱ ᱫᱟᱜ ᱱᱚᱜᱼᱚ ᱱᱚᱝᱠᱟ ᱦᱤᱡᱩᱜ ᱠᱟᱱᱟ, ᱜᱟᱰᱟ ᱫᱟᱜ ᱛᱟᱵᱚᱱ᱾ ᱱᱚᱣᱟ ᱫᱚ ᱠᱚᱢ ᱧᱚᱜ ᱮᱱᱟ, ᱟᱨᱦᱚᱸ ᱯᱩᱨᱟᱹ ᱰᱷᱮᱨ ᱛᱟᱵᱚᱱ ᱛᱟᱦᱮᱸ ᱦᱤᱡᱩᱜ ᱠᱟᱱᱟ ᱱᱚᱜᱼᱚ ᱱᱚᱝᱠᱟᱛᱮ᱾ ᱦᱟᱱᱟ ᱯᱟᱥᱴᱟ ᱯᱟᱨᱚᱢ ᱛᱤᱱᱟᱹᱜ ᱠᱚᱥᱴᱚ ᱵᱩᱡᱷᱟᱹᱜᱼᱟ᱾ ᱱᱚᱝᱠᱟ ᱛᱚ ᱯᱩᱨᱟᱹ ᱯᱷᱟᱸᱠᱟ ᱧᱚᱜ ᱜᱮᱭᱟ, ᱚᱱᱛᱮ ᱫᱚ ᱨᱟᱥᱛᱟ ᱯᱟᱞᱮ ᱚᱸᱰᱮ ᱫᱚ ᱢᱮᱱᱟᱜᱼᱟ, ᱠᱩᱫ ᱫᱟᱨᱮ ᱵᱩᱴᱟᱹ ᱨᱮ᱾ ᱚᱱᱠᱟᱛᱮ ᱦᱟᱱᱟ ᱱᱚᱝᱠᱟᱛᱮ ᱫᱟᱜ ᱛᱟᱦᱮᱸ ᱦᱤᱡᱩᱜ ᱠᱟᱱᱟ᱾ ᱱᱚᱜᱼᱚᱭ ᱛᱟᱨᱟ ᱱᱚᱜᱼᱚ ᱱᱚᱝᱠᱟᱛᱮ ᱱᱚᱣᱟ ᱪᱚᱲᱚᱠᱟᱜ ᱢᱟᱱᱮ ᱠᱚᱢ ᱧᱚᱜ ᱮᱱᱟ᱾ ᱱᱚᱜᱼᱚᱭ ᱛᱟᱨᱟ ᱱᱚᱰᱮ ᱫᱟᱨᱮ ᱢᱤᱫᱴᱟᱝ ᱧᱮᱞᱚᱜ ᱠᱟᱱᱟ᱾ ᱦᱳᱭ, ᱱᱚᱰᱮ ᱫᱟᱨᱮ ᱨᱮᱱᱟᱜ ᱜᱷᱟᱥ ᱠᱚ ᱧᱮᱞᱚᱜ ᱠᱟᱱᱟ᱾ ᱚᱱᱟ ᱨᱮᱜᱮ ᱵᱟᱲᱟᱭᱚᱜ ᱠᱟᱱᱟ ᱡᱮ ᱛᱤᱱᱟᱹᱜ ᱢᱟᱨᱟᱝ ᱛᱮ ᱫᱟᱜ ᱦᱤᱡᱩᱜ ᱠᱟᱱᱟ, ᱛᱤᱱᱟᱹᱜ ᱪᱮᱛᱟᱱ ᱛᱮ ᱫᱟᱜ ᱦᱤᱡᱩᱜ ᱠᱟᱱᱟ ᱛᱟᱦᱮᱱ᱾ ᱟᱨ ᱱᱚᱣᱟ ᱡᱚᱛᱚ ᱠᱷᱟᱲᱟᱝ ᱜᱟᱰᱟ ᱛᱟᱵᱚᱱ ᱪᱟᱞᱟᱜ ᱠᱟᱱᱟ ᱫᱟᱜ ᱫᱚ᱾ ᱦᱟᱱᱟ ᱦᱟᱱᱮ ᱜᱟᱹᱢᱵᱷᱟᱹᱨᱤᱭᱟᱹ ᱯᱷᱚᱞ ᱟᱨ ᱚᱱᱛᱮ ᱨᱮᱜᱮ ᱛᱟᱵᱚᱱ ᱛᱟᱦᱮᱸ ᱥᱤᱵ ᱵᱟᱵᱟ᱾ ᱫᱟᱜ ᱠᱚ ᱪᱟᱵᱟ ᱞᱮᱱᱠᱷᱟᱱ ᱦᱟᱸᱜ ᱧᱮᱞ ᱫᱚ ᱧᱮᱞᱚᱜ ᱜᱮᱭᱟ᱾ ᱱᱚᱜᱼᱚᱭ ᱯᱮ ᱧᱮᱞᱮᱜᱼᱟ᱾ ᱱᱟᱣᱟᱱᱟᱜ ᱠᱷᱩᱱᱴᱤ ᱧᱮᱞ ᱚᱫᱟ ᱟᱠᱟᱱ ᱫᱚ, ᱩᱱᱟᱹᱜ ᱪᱮᱛᱟᱱ ᱛᱮ ᱫᱟᱜ ᱦᱤᱡᱩᱜ ᱠᱟᱱᱟ᱾ ᱰᱮᱢ ᱢᱮᱱ ᱠᱟᱛᱮ ᱫᱚ ᱜᱤᱫᱽᱨᱟᱹ ᱠᱷᱚᱱᱤᱧ ᱢᱟᱨᱟᱝ ᱮᱱᱟ, ᱢᱤᱫ ᱫᱤᱱ ᱦᱚᱸ ᱵᱟᱹᱧ ᱧᱮᱞ ᱟᱠᱟᱫᱟ᱾ ᱪᱮᱫ? ᱫᱟᱜ᱾ ᱦᱚᱞᱟ ᱠᱷᱚᱱᱟᱜ ᱫᱚ ᱠᱚᱢ ᱦᱚᱞᱟ ᱠᱷᱚᱱ ᱫᱚ ᱠᱚᱢ ᱧᱚᱜ ᱮᱱᱟ, ᱟᱨᱦᱚᱸ ᱫᱟᱜ ᱛᱟᱦᱮᱸ ᱟᱨ ᱛᱟᱹᱦᱩ ᱦᱚᱸ ᱰᱷᱮᱨ ᱛᱟᱦᱮᱸ ᱦᱤᱡᱩᱜ ᱠᱟᱱᱟ᱾ ᱱᱚᱜᱼᱚᱭ ᱛᱚ ᱫᱟᱨᱮ ᱧᱮᱞᱚᱜ ᱠᱟᱱᱟ, ᱯᱩᱨᱟᱹ ᱱᱚᱜᱼᱚᱭ ᱛᱚ ᱟᱨᱦᱚᱸ ᱪᱮᱛᱟᱱ ᱛᱮ ᱦᱤᱡᱩᱜ ᱠᱟᱱᱟ ᱛᱟᱦᱮᱸᱫ᱾ ᱱᱚᱜᱼᱚᱭ ᱛᱚ ᱜᱷᱟᱥ ᱠᱚ ᱯᱩᱨᱟᱹ ᱤᱭᱟᱹ ᱟᱠᱟᱱᱟ ᱦᱟᱱᱮ ᱦᱟᱱᱠᱟ ᱛᱮ᱾ ᱱᱩᱱᱟᱹᱜ ᱥᱮᱬᱟ ᱛᱚ ᱯᱩᱨᱟᱹ ᱫᱟᱜ ᱛᱟᱦᱮᱸ ᱞᱤᱸᱡᱤᱱ ᱠᱟᱱ ᱜᱮᱭᱟ᱾ ᱟᱨ ᱱᱚᱰᱮ ᱦᱟᱹᱠᱩᱢ ᱧᱟᱢ ᱠᱚᱣᱟ ᱠᱷᱚᱱ ᱦᱚᱨ ᱪᱮᱛᱟᱱ ᱩᱥᱩᱞ ᱛᱮ᱾ ᱟᱫᱚ ᱫᱟᱜ ᱠᱚ ᱠᱚᱢ ᱧᱚᱜ ᱠᱟᱱᱟ, ᱫᱟᱜ ᱠᱷᱟᱱ ᱟᱨᱦᱚᱸ ᱰᱷᱮᱨ ᱦᱤᱡᱩᱜ ᱜᱮᱭᱟ, ᱠᱚᱢ ᱧᱚᱜ ᱠᱟᱱᱟ ᱠᱚᱢ ᱫᱚ᱾ ᱛᱚ ᱫᱮᱞᱟ ᱟᱵᱚ ᱫᱚ ᱨᱩᱣᱟᱹᱲ ᱞᱮᱱ ᱜᱮ, ᱱᱤᱛᱚᱜ ᱫᱚ ᱚᱲᱟᱜ ᱥᱮᱱ ᱱᱤᱛᱚᱜ ᱫᱚ ᱵᱚ ᱪᱟᱞᱟᱜᱼᱟ᱾ ᱟᱨ ᱛᱟᱵᱚᱱ ᱱᱤᱛᱚᱜ ᱫᱚ ᱵᱟᱹᱫᱽ ᱥᱮᱫ ᱠᱷᱚᱱ ᱫᱚ ᱦᱟᱸᱜ ᱚᱲᱟᱜ ᱛᱮ ᱦᱮᱡ ᱦᱩᱭᱱᱟ᱾ ᱟᱨ ᱱᱤᱛᱚᱜ ᱜᱮᱞᱤᱧ ᱥᱮᱴᱮᱨ ᱮᱱᱟ ᱛᱟᱵᱚᱱ, ᱜᱟᱹᱰᱤ ᱠᱚᱞᱤᱧ ᱟᱹᱨᱩᱵ ᱥᱟᱯᱷᱟ ᱧᱚᱜ ᱠᱮᱫ ᱛᱮ ᱜᱟᱹᱰᱤ ᱫᱚ ᱦᱟᱸᱜ ᱛᱟᱵᱚᱱ ᱵᱟᱦᱨᱮ ᱥᱮᱫ ᱤᱧ ᱛᱤᱸᱜᱩ ᱟᱠᱟᱫᱼᱟ᱾ ᱟᱨ ᱵᱷᱤᱰᱤᱭᱳ ᱠᱚ ᱛᱟᱵᱚᱱ ᱦᱟᱸᱜ ᱵᱟᱝ ᱦᱤᱡᱩᱜ ᱠᱟᱱᱟ ᱛᱟᱦᱮᱱ, ᱟᱵᱚᱣᱟᱜ ᱪᱮᱱᱮᱞ ᱨᱮ ᱠᱚᱯᱤᱨᱟᱭᱤᱴ ᱥᱴᱨᱟᱭᱤᱠ ᱦᱟᱸᱜ ᱧᱟᱢ ᱟᱠᱟᱱᱟ᱾ ᱛᱚ ᱚᱱᱟ ᱠᱷᱟᱹᱛᱤᱨ ᱛᱮ ᱵᱷᱤᱰᱤᱭᱳ ᱦᱟᱸᱜ ᱛᱟᱵᱚᱱ ᱵᱟᱝ ᱦᱤᱡᱩᱜ ᱠᱟᱱᱟ᱾ ᱛᱚ ᱠᱚᱯᱤᱨᱟᱭᱤᱴ ᱥᱴᱨᱟᱭᱤᱠ ᱫᱚ ᱦᱟᱸᱜ ᱦᱟᱴᱟᱣ ᱮᱱᱟ, ᱟᱨ ᱠᱚᱯᱤᱨᱟᱭᱤᱴ ᱠᱚᱢᱟ ᱚᱱᱠᱟ ᱦᱮᱡ ᱵᱟᱲᱟᱜ ᱠᱟᱱ ᱜᱮᱭᱟ ᱢᱤᱫ ᱵᱟᱨ᱾ ᱦᱚᱲᱟᱜ ᱢᱤᱣᱡᱤᱠ ᱠᱚ ᱡᱩᱫᱤᱢ ᱠᱚᱯᱤ ᱵᱟᱲᱟᱭ ᱠᱷᱟᱱ ᱢᱟ ᱦᱮᱡ ᱵᱟᱲᱟᱜ ᱜᱮᱭᱟ ᱠᱚᱯᱤᱨᱟᱭᱤᱴ ᱢᱟ᱾ ᱟᱨ ᱠᱚᱯᱤᱨᱟᱭᱤᱴ ᱥᱴᱨᱟᱭᱤᱠ ᱛᱟᱵᱚᱱ ᱦᱮᱡ ᱞᱮᱱᱟ ᱛᱟᱵᱚᱱ ᱟᱵᱚᱣᱟᱜ ᱪᱮᱱᱮᱞ ᱨᱮ᱾ ᱟᱵᱚᱣᱟᱜ ᱪᱮᱱᱮᱞ ᱨᱮ ᱦᱮᱡ ᱞᱮᱱᱟ, ᱚᱠᱟ ᱵᱷᱤᱰᱤᱭᱳ ᱟᱯᱞᱳᱰ ᱞᱮᱱᱟ ᱛᱟᱹᱧ, ᱚᱱᱟ ᱛᱮᱦᱮᱧ ᱤᱧ ᱞᱟᱹᱭ ᱧᱚᱜ ᱟᱵᱚᱱ ᱠᱟᱱᱟ᱾ ᱵᱷᱮᱰᱟ ᱨᱚᱯᱚᱜ, ᱞᱚᱸᱫᱟ ᱵᱟᱥᱟ ᱨᱮᱭᱟᱜ ᱵᱷᱮᱰᱟ ᱨᱚᱯᱚᱜ ᱵᱷᱤᱰᱤᱭᱳ ᱫᱚ ᱦᱩᱭᱩᱜ ᱛᱟᱵᱚᱱ ᱟᱯᱞᱳᱰ ᱞᱟᱜᱼᱟ᱾ ᱤᱧ ᱦᱚᱸ ᱛᱟᱦᱮᱸᱫ ᱵᱟᱲᱟᱭ ᱫᱩᱧ ᱵᱟᱲᱟᱭ ᱜᱮᱭᱟ ᱱᱚᱣᱟ ᱠᱚᱨᱮᱱᱟᱜ ᱫᱚ ᱠᱚᱯᱤᱨᱟᱭᱤᱴ ᱥᱴᱨᱟᱭᱤᱠ ᱧᱟᱧᱟᱢ ᱜᱮᱭᱟ ᱢᱮᱱᱛᱮ᱾ ᱛᱚ ᱚᱱᱟ ᱠᱚᱫᱚᱧ ᱦᱤᱲᱤᱧ ᱞᱟᱜ ᱛᱟᱦᱮᱸᱫ ᱛᱟᱵᱚᱱ, ᱤᱧ ᱟᱯᱞᱳᱰ ᱠᱮᱜᱼᱟ ᱦᱚᱨᱚᱵᱚᱨᱚ ᱛᱮ, ᱟᱨ ᱠᱚᱯᱤᱨᱟᱭᱤᱴ ᱥᱴᱨᱟᱭᱤᱠ ᱛᱟᱵᱚᱱ ᱦᱮᱡ ᱟᱠᱟᱱᱟ ᱟᱵᱚᱣᱟᱜ ᱪᱮᱱᱮᱞ ᱨᱮ᱾ ᱛᱟᱦᱮᱸᱱ ᱢᱤᱫ ᱫᱷᱟᱣ ᱦᱮᱡ ᱞᱮᱱᱟ, ᱴᱩ ᱥᱴᱨᱟᱭᱤᱠ ᱦᱟᱸᱜ ᱛᱟᱵᱚᱱ ᱫᱮᱠᱷᱟᱣᱮᱫᱼᱟ᱾ ᱟᱨ ᱚᱱᱟ ᱠᱚᱫᱚ ᱦᱟᱸᱜ ᱛᱟᱵᱚᱱ ᱪᱟᱵᱟᱭᱮᱱᱟ᱾ ᱟᱨ ᱚᱱᱠᱟ ᱜᱮ ᱱᱟᱦᱟᱜ ᱛᱟᱵᱚᱱ, ᱟᱨ ᱡᱩᱫᱤ ᱚᱱᱠᱟᱱᱟᱜ ᱵᱷᱤᱰᱤᱭᱳ ᱠᱟᱱ ᱫᱚ ᱵᱟᱵᱚ ᱟᱯᱞᱳᱰᱟ ᱛᱟᱵᱚᱱ, ᱟᱨ ᱥᱮᱢᱯᱩᱞ ᱥᱮᱢᱯᱩᱞ ᱟᱵᱚ ᱟᱯᱞᱳᱰᱟ, ᱡᱮᱢᱚᱱ ᱠᱚᱯᱤᱨᱟᱭᱤᱴ ᱥᱴᱨᱟᱭᱤᱠ ᱟᱞᱚ ᱧᱟᱢᱚᱜ᱾ ᱠᱚᱯᱤᱨᱟᱭᱤᱴ ᱦᱤᱡᱩᱜ ᱨᱮᱦᱚᱸ ᱪᱩᱯ ᱥᱟᱦᱟ ᱵᱷᱤᱰᱤᱭᱳᱢ ᱰᱤᱞᱤᱴ ᱠᱮᱫ, ᱪᱟᱵᱟᱭᱮᱱᱟ, ᱟᱨ ᱫᱚᱦᱲᱟ ᱛᱮ ᱮᱰᱤᱴ ᱵᱟᱲᱟ ᱠᱟᱛᱮ ᱫᱚᱦᱲᱟ ᱟᱯᱞᱳᱰ ᱜᱟᱱᱚᱜ ᱜᱮᱭᱟ᱾ ᱟᱨ ᱱᱚᱣᱟ ᱛᱟᱵᱚᱱ ᱚᱱᱠᱟ ᱫᱚ ᱵᱟᱝᱟ, ᱟᱡᱟᱜ ᱱᱤᱭᱚᱢ ᱡᱟᱦᱟᱸ ᱛᱤᱱᱟᱹᱜ ᱫᱤᱱ ᱛᱟᱭ ᱢᱮᱱᱟᱜᱼᱟ, ᱤᱱᱟᱹᱜ ᱫᱤᱱ ᱯᱚᱨᱮ ᱛᱟᱵᱚᱱ ᱟᱯᱞᱳᱰ ᱫᱟᱲᱮᱭᱟᱜᱼᱟ᱾ ᱟᱫᱚ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮ ᱵᱚᱱ ᱠᱮᱪᱮᱫ ᱫᱚᱦᱚ ᱠᱟᱜᱼᱟ, ᱟᱨ ᱱᱚᱝᱠᱟ ᱜᱮ ᱱᱟᱦᱟᱜ ᱵᱚᱱ ᱧᱟᱯᱟᱢᱟ ᱱᱟᱣᱟ ᱵᱷᱤᱰᱤᱭᱳ ᱨᱮ, ᱱᱟᱣᱟ ᱡᱟᱭᱜᱟ ᱨᱮ᱾ ᱟᱨ ᱥᱟᱱᱟᱢ ᱠᱚᱜᱮ ᱞᱟᱥᱴ ᱨᱮ ᱤᱧ ᱯᱟᱥᱴᱟ ᱥᱮᱫ ᱠᱷᱚᱱ ᱫᱚ ᱞᱟᱥᱟᱲᱦᱮᱫ ᱜᱚᱰ ᱡᱚᱦᱟᱨ᱾ ᱟᱨ ᱡᱩᱫᱤ ᱪᱮᱱᱮᱞ ᱠᱚᱨᱮ ᱯᱮ ᱱᱟᱣᱟ ᱠᱷᱟᱱ ᱪᱮᱱᱮᱞ ᱫᱚ ᱥᱟᱵᱥᱠᱨᱟᱭᱤᱵ ᱢᱟ ᱟᱨ ᱵᱷᱤᱰᱤᱭᱳ ᱫᱚ ᱞᱟᱭᱤᱠ ᱢᱟ ᱟᱨ ᱥᱮᱭᱟᱨᱟᱢ᱾ ᱡᱩᱫᱤ ᱪᱮᱱᱮᱞ ᱠᱚᱨᱮ ᱯᱮ ᱱᱟᱣᱟ ᱠᱷᱟᱱ, ᱡᱩᱫᱤ ᱵᱟᱯᱮ ᱥᱟᱵᱥᱠᱨᱟᱭᱤᱵ ᱟᱠᱟᱫᱼᱟ ᱠᱷᱟᱱ, ᱱᱚᱣᱟ ᱪᱮᱱᱮᱞ ᱫᱚ ᱛᱟᱵᱚᱱ ST Bikram blog channel ᱛᱟᱵᱚᱱ ᱥᱟᱵᱥᱠᱨᱟᱭᱤᱵ ᱢᱟ ᱟᱨ ᱞᱟᱭᱤᱠ ᱢᱟ᱾ ᱟᱨ ᱡᱟᱹᱥᱛᱤ ᱠᱷᱚᱱ ᱡᱟᱹᱥᱛᱤ ᱫᱚ ᱤᱱᱟᱹᱜ ᱜᱤᱧ ᱢᱮᱱᱟ᱾ ᱟᱨ ᱱᱚᱣᱟ ᱵᱷᱤᱰᱤᱭᱳ ᱫᱚ ᱱᱚᱰᱮ ᱜᱮᱵᱚᱱ ᱠᱮᱪᱮᱫ ᱫᱚᱦᱚ ᱠᱟᱜᱼᱟ᱾